ᱰᱚᱠᱴᱚᱨ ᱚᱱᱛᱚᱨᱡᱟᱢᱤ ᱢᱤᱥᱨᱚ ᱧᱩᱛᱩᱢ ᱛᱮ ᱟᱱᱫᱚᱯᱩᱨ ᱛᱷᱟᱱᱟ ᱨᱮ ᱠᱮᱥ ᱦᱩᱭᱮᱱᱟ᱾ ᱥᱟᱶ ᱥᱟᱶᱛᱮ ᱠᱚ ᱢᱮᱱ ᱦᱚᱪᱚ ᱟᱠᱟᱫ ᱡᱮ ᱟᱡ ᱡᱟᱦᱟᱸ ᱯᱚᱫᱽᱢᱚᱥᱨᱤ ᱯᱩᱨᱚᱥᱠᱟᱨ ᱮ ᱧᱟᱢ ᱟᱠᱟᱫᱼᱟ, ᱚᱱᱟ ᱯᱚᱫᱽᱢᱚᱥᱨᱤ ᱩᱯᱟᱫᱷᱤ ᱦᱚᱸ ᱟᱡ ᱴᱷᱮᱱ ᱠᱷᱚᱱ ᱠᱚ ᱤᱫᱤ ᱨᱩᱣᱟᱹᱲ ᱢᱟ ᱢᱮᱱᱛᱮ ᱦᱚᱸ ᱫᱟᱹᱵᱤ ᱠᱚ ᱫᱚᱦᱚ ᱟᱠᱟᱫᱼᱟ᱾ ᱡᱚᱛᱚ ᱦᱚᱲ ᱜᱮᱯᱮ ᱵᱟᱲᱟᱭᱟ, ᱰᱚᱠᱴᱚᱨ ᱯᱚᱫᱽᱢᱚᱥᱨᱤ ᱚᱱᱛᱚᱨᱡᱟᱢᱤ ᱢᱤᱥᱨᱚ ᱪᱟᱞᱟᱣᱮᱱ 31 ᱰᱤᱥᱮᱢᱵᱚᱨ ᱦᱤᱞᱳᱜ ᱩᱲᱤᱭᱟᱹ ᱨᱮᱭᱟᱜ ᱢᱤᱫᱴᱟᱝ ᱫᱚᱭᱱᱤᱠ ᱠᱟᱜᱚᱡᱽ ᱨᱮ ᱵᱟᱝᱢᱟ ᱯᱮᱯᱚᱨ ᱨᱮ ᱟᱡᱟᱜ ᱢᱤᱫᱴᱟᱝ ᱟᱨᱴᱤᱠᱟᱞ ᱚᱞ ᱚᱰᱚᱠ ᱞᱮᱱᱟ, ᱡᱟᱦᱟᱸ ᱨᱮᱫᱚ ᱟᱹᱫᱤᱵᱟᱹᱥᱤ ᱨᱮᱭᱟᱜ ᱡᱟᱦᱟᱸ ᱛᱤᱱᱟᱹᱜ ᱵᱷᱟᱥᱟ ᱢᱮᱱᱟᱜᱼᱟ, ᱞᱤᱯᱤ ᱢᱮᱱᱟᱜᱼᱟ, ᱚᱱᱟ ᱠᱚᱫᱚ ᱟᱹᱰᱤ ᱛᱮᱫ ᱮ ᱫᱩᱥᱟᱹᱣ ᱞᱮᱫᱼᱟ, ᱟᱹᱰᱤ ᱛᱮᱫ ᱵᱟᱝ ᱴᱷᱤᱠ ᱮ ᱚᱞ ᱞᱮᱫᱼᱟ᱾ ᱟᱨ ᱟᱠᱚᱣᱟᱜ ᱩᱲᱤᱭᱟᱹ ᱚᱞᱛᱮ ᱮᱱᱟᱝ ᱚᱱᱟ ᱠᱚ ᱚᱞ ᱥᱮᱴᱮᱨᱚᱜᱼᱟ ᱢᱮᱱᱛᱮ ᱟᱡ ᱟᱡᱟᱜ ᱚᱱᱚᱞ ᱨᱮ ᱚᱞ ᱞᱮᱫᱼᱟ᱾ ᱚᱱᱟ ᱛᱟᱭᱚᱢ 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 ᱜᱮ ᱴᱚᱴᱷᱟ ᱴᱚᱴᱷᱟ ᱨᱮ ᱟᱡ ᱤᱫᱤ ᱠᱟᱛᱮᱫ ᱵᱤᱨᱳᱫᱷ ᱧᱮᱞ ᱧᱟᱢ ᱞᱮᱱᱟ᱾ ᱚᱠᱟ ᱠᱚᱨᱮ ᱫᱚ ᱟᱡᱟᱜ ᱯᱩᱛᱲᱟᱹ ᱦᱚᱸᱠᱚ ᱫᱚᱦᱚᱱ ᱞᱮᱫᱼᱟ ᱟᱨ ᱚᱠᱟ ᱠᱚᱨᱮ ᱫᱚ ᱟᱡ ᱧᱩᱛᱩᱢ ᱛᱮ ᱛᱷᱟᱱᱟ ᱨᱮ FIR ᱦᱚᱸᱠᱚ ᱮᱢ ᱞᱮᱫᱼᱟ᱾ ᱚᱱᱠᱟ ᱜᱮ ᱦᱚᱞᱟ ᱧᱮᱞ ᱧᱟᱢ ᱞᱮᱱᱟ ᱡᱮ ᱠᱤᱧᱡᱷᱤᱨ ᱡᱤᱞᱟᱹ ᱯᱟᱨᱟᱱᱤᱠ ᱟᱹᱭᱩᱨ ᱛᱮ ᱟᱱᱫᱚᱯᱩᱨ ᱛᱷᱟᱱᱟ ᱨᱮ ᱚᱱᱟ ᱴᱚᱴᱷᱟ ᱨᱮᱱ ᱯᱟᱨᱜᱟᱱᱟ ᱠᱚ, ᱢᱟᱹᱡᱷᱤ ᱠᱚ ᱢᱮᱥᱟ ᱠᱟᱛᱮᱫ ᱰᱟᱠᱛᱚᱨ ᱚᱱᱛᱚᱨᱡᱚᱢᱤ ᱢᱤᱥᱨᱚ ᱧᱩᱛᱩᱢ ᱛᱮ FIR ᱠᱚ ᱮᱢ ᱟᱠᱟᱫᱼᱟ᱾ ᱟᱡ ᱠᱚ ᱢᱮᱱ ᱦᱚᱪᱚ ᱟᱠᱟᱫᱼᱟ ᱡᱮ ᱟᱡᱟᱜ ᱚᱱᱛᱚᱨᱡᱟᱢᱤ ᱢᱤᱥᱨᱚ ᱡᱟᱦᱟᱸ ᱯᱚᱫᱽᱢᱚᱥᱨᱤ ᱯᱩᱨᱚᱥᱠᱟᱨ ᱮ ᱧᱟᱢ ᱟᱠᱟᱫᱼᱟ, ᱚᱱᱟ ᱦᱚᱸ ᱟᱹᱰᱤ ᱩᱥᱟᱹᱨᱟ ᱤᱫᱤ ᱨᱩᱣᱟᱹᱲ ᱢᱟᱭ ᱢᱮᱱᱛᱮ ᱥᱚᱨᱠᱟᱨ ᱴᱷᱮᱱ ᱠᱚ ᱫᱟᱹᱵᱤ ᱟᱠᱟᱫᱼᱟ᱾ ᱥᱟᱶ ᱥᱟᱶᱛᱮ ᱟᱡ ᱡᱟᱦᱟᱸ ᱟᱞᱮᱭᱟᱜ ᱵᱷᱟᱥᱟᱭ ᱫᱩᱥᱟᱹᱣ ᱟᱠᱟᱫ, ᱚᱱᱟ ᱤᱫᱤ ᱠᱟᱛᱮᱫ ᱟᱡ ᱵᱤᱨᱳᱫᱷ ᱨᱮ ᱠᱚᱰᱟ ᱠᱟᱨᱡᱟᱱᱩᱥᱴᱷᱟᱱ ᱠᱚ ᱤᱫᱤ ᱢᱟ ᱢᱮᱱᱛᱮ ᱦᱚᱸᱠᱚ ᱢᱮᱱ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱡᱟᱨᱯᱟᱹᱱᱤ ᱠᱷᱚᱱ ᱱᱟᱦᱟᱜ ᱞᱤᱧ ᱦᱮᱡ ᱟᱠᱟᱱᱟ᱾ ᱛᱮᱦᱮᱧ ᱱᱚᱣᱟ ᱟᱱᱫᱚᱯᱩᱨ ᱛᱷᱟᱱᱟ ᱞᱮ ᱦᱮᱡ ᱞᱮᱱᱟ᱾ ᱟᱨ ᱱᱚᱣᱟ ᱡᱟᱦᱟᱸ 31/12/2024 ᱚᱱᱛᱚᱨᱡᱟᱢᱤ ᱢᱤᱥᱨᱚ ᱱᱚᱣᱟ ᱟᱹᱫᱤᱵᱟᱹᱥᱤ ᱠᱚᱣᱟᱜ ᱱᱚᱣᱟ ᱚᱞᱪᱤᱠᱤ ᱵᱤᱨᱳᱫᱷ ᱛᱮ ᱢᱤᱫᱴᱤᱡ ᱴᱤᱯᱯᱚᱬᱤ ᱮᱢ ᱞᱮᱫ ᱛᱟᱦᱮᱸᱫ᱾ ᱚᱱᱟ ᱵᱤᱨᱳᱫᱷ ᱛᱮ ᱛᱮᱦᱮᱧ ᱟᱱᱫᱚᱯᱩᱨ ᱛᱷᱟᱱᱟ ᱨᱮ ᱮᱛᱚᱞᱟ ᱮᱢ ᱞᱟᱹᱜᱤᱫ ᱞᱮ ᱦᱮᱡ ᱞᱮᱱᱟ᱾ ᱟᱫᱚ ᱱᱚᱣᱟ ᱵᱤᱨᱳᱫᱷ ᱞᱟᱹᱜᱤᱫ ᱛᱮᱦᱮᱧ ᱟᱞᱮ ᱚᱱᱟ ᱯᱟᱦᱴᱟ ᱠᱷᱚᱱᱟᱜ ᱥᱟᱱᱟᱢ ᱠᱚᱞᱮ ᱥᱮᱴᱮᱨ ᱟᱠᱟᱱᱟ᱾ ᱚᱱᱟ ᱠᱚ ᱱᱟᱦᱟᱜ ᱞᱮ ᱵᱤᱨᱳᱫᱷᱮᱜᱼᱟ ᱞᱮ ᱱᱚᱣᱟ ᱟᱹᱫᱤᱵᱟᱹᱥᱤ ᱯᱟᱦᱴᱟ ᱠᱷᱚᱱᱟᱜ᱾ ᱢᱚ ᱱᱟ ᱱᱤᱢᱩ ᱴᱩᱰᱩ, ᱠᱩᱥᱯᱟᱫᱟ ᱢᱟᱹᱡᱷᱤ ᱦᱚᱯᱚᱱ, ᱠᱤᱧᱡᱷᱤᱨ ᱫᱤᱥᱚᱢ ᱫᱮᱥ ᱯᱟᱨᱟᱱᱤᱠ᱾ ମାନେ କ'ଣ ପାଇଁ ଆସିଛନ୍ତି? ଆମେ ଥାନାକୁ ଏତଲା ଦେବା ପାଇଁ ଆସିଥିଲୁ ଯେ ଡକ୍ଟର ଅନ୍ତର୍ଯାମୀ ମିଶ୍ର 31/12/2024 ଗୋଟେ ଟିପ୍ପଣୀ ପ୍ରଗତିବାଦୀ ସମ୍ବାଦପତ୍ର ଗୋଟେ ଦେଇଥିଲେ, ଆଦିବାସୀ ଅଲଚିକି ଭାଷା ଉପରେ, ଯେଉଁ ଆଦିବାସୀ ଉପରେ ଯେଉଁ ଘୋର ଅନ୍ୟାୟ, ମାନେ ଆଦିବାସୀଙ୍କ କଳଙ୍କିତ, ମାନେ ଆଦିବାସୀ ଭାଷାକୁ ଲୁପ୍ତ କରିବା ପାଇଁ ଯେଉଁ ପ୍ରୟାସ କରିଥିଲେ, ସେ ବିରୋଧରେ ଆମେ ଥାନାରେ ଏତଲା ଦେବା ପାଇଁ ପଳେଇ ଆସିଥିଲୁ। ଆଉ ଥାନାବାଲା ମଧ୍ୟ ଆମକୁ କହିଲେ, ଆମେ ଉପର ଅଫିସରଙ୍କୁ, ଆମେ ଭାରତ ସରକାରଙ୍କୁ ଏହାର କାର୍ଯ୍ୟାନୁଷ୍ଠାନ ପାଇଁ ଆମେ ପଠାଉଛୁ। ଆମେ ଏଥିରେ ବହୁତ ସନ୍ତୋଷ। ୟା ଯଦି ଏହାର ସମାଧାନ ଯଦି ନ ବାହାରେ, ଆମେ ୟାର ଗଣ ଆନ୍ଦୋଳନ କରିବାକୁ ନିଷ୍ପତ୍ତି ନେଇଛୁ। ସମସ୍ତ ଆଦିବାସୀ ସମାଜ, ମାଝୀ ପାରଗାନା ବ୍ୟବସ୍ଥା, ମାନକି ମୁଣ୍ଡା ବ୍ୟବସ୍ଥା, ଆଉ ପ୍ରଧାନ ଡକଲସର ବ୍ୟବସ୍ଥା, ସମସ୍ତଙ୍କ ସହଯୋଗ ଆଉ ପ୍ରୟାସରେ ଏଟା ଆଜି ଆମେ ଜ୍ଞାପନ ଦେଲୁ। ଆଉ ଯଦି ନ ମାନେ, ଆଗାମୀ ଦିନ ଭବିଷ୍ୟତ ବଡ଼ ଆନ୍ଦୋଳନ ହେବ।